ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱢᱩᱨᱢᱩ ᱟᱨ ᱴᱩᱥᱩ ᱢᱟᱱᱰᱤ᱾ ᱠᱟᱞᱤᱯᱚᱫᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱤᱢᱩᱱᱤ ᱢᱩᱨᱢᱩ ᱟᱨ ᱴᱩᱥᱩ ᱢᱟᱱᱰᱤ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱵᱟᱨ ᱢᱟᱦᱟᱨᱤ ᱥᱟᱸᱜᱷᱟᱨ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱤᱛᱚᱜ ᱥᱤᱝᱜᱟᱯᱩᱨ ᱨᱮ ᱦᱮᱱᱟᱭᱟ᱾ ᱛᱮᱦᱮᱧ ᱩᱱᱤ ᱫᱚ ᱚᱱᱟ ᱫᱤᱥᱚᱢ ᱨᱮᱱ ᱢᱟᱨᱟᱝ ᱢᱚᱱᱛᱨᱤ ᱞᱚᱨᱮᱱᱥ ᱳᱣᱟᱝ ᱥᱟᱶ ᱮ ᱫᱩᱲᱩᱵ ᱧᱟᱯᱟᱢ ᱞᱮᱱᱟ᱾ ᱵᱷᱟᱨᱚᱛ ᱥᱤᱝᱜᱟᱯᱩᱨ ᱵᱟᱱᱟᱨ ᱫᱤᱥᱚᱢ ᱢᱩᱫᱽᱨᱮ ᱚᱝᱥᱟ ᱚᱝᱥᱤ ᱥᱟᱶᱛᱮ ᱡᱚᱯᱚᱲ ᱥᱟᱛᱟᱢ ᱠᱚ ᱵᱮᱜᱚᱨ ᱮᱞᱮᱠᱟᱨᱤ ᱟᱨ ᱫᱮᱥ ᱫᱤᱥᱚᱢ ᱥᱟᱛᱟᱢ ᱱᱤᱭᱟᱹ ᱦᱚᱸ ᱟᱹᱠᱤᱱ ᱢᱩᱫᱽᱨᱮ ᱢᱚᱛ ᱠᱤᱱ ᱮᱯᱮᱢ ᱪᱟᱯᱟᱞ ᱟᱠᱟᱱᱟ᱾ ᱱᱚᱣᱟ ᱞᱟᱦᱟ ᱥᱤᱝᱜᱟᱯᱩᱨ ᱨᱮᱭᱟᱜ ᱥᱚᱝᱥᱚᱫ ᱵᱷᱚᱵᱚᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱯᱲᱟᱣ ᱟᱠᱷᱲᱟ ᱛᱟᱞᱟ ᱛᱮᱠᱚ ᱟᱛᱟᱝ ᱫᱟᱨᱟᱢ ᱠᱮᱫᱮᱭᱟ᱾ ᱚᱱᱟ ᱛᱟᱭᱚᱢ ᱢᱟᱱᱚᱛᱟᱱ ᱢᱳᱫᱤ ᱥᱤᱝᱜᱟᱯᱩᱨ ᱨᱮᱱ ᱫᱤᱥᱚᱢ ᱜᱚᱢᱠᱮ ᱥᱟᱶ ᱮ ᱫᱩᱲᱩᱵ ᱧᱟᱯᱟᱢᱟ᱾ ᱵᱨᱩᱱᱮᱭ ᱥᱟᱸᱜᱷᱟᱨ ᱢᱩᱪᱟᱹᱫ ᱠᱟᱛᱮ ᱢᱟᱱᱚᱛᱟᱱ ᱢᱳᱫᱤ ᱫᱚ ᱦᱚᱞᱟ ᱜᱮ ᱥᱤᱝᱜᱟᱯᱩᱨ ᱛᱮ ᱥᱮᱴᱮᱨ ᱟᱠᱟᱱᱟ᱾ ᱛᱮᱦᱮᱧ ᱫᱚ ᱢᱟᱪᱮᱫ ᱢᱟᱦᱟ, ᱢᱮᱱᱫᱚ ᱥᱤᱠᱠᱷᱚᱠ ᱫᱤᱵᱚᱥ᱾ ᱢᱟᱨᱮᱱ ᱫᱤᱥᱚᱢ ᱜᱚᱢᱠᱮ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱱᱟᱜ ᱱᱚᱣᱟ ᱡᱟᱱᱟᱢ ᱢᱟᱦᱟ ᱫᱚ ᱡᱟᱹᱛᱤᱭᱟᱹᱨᱤ ᱢᱟᱪᱮᱫ ᱢᱟᱦᱟ ᱞᱮᱠᱟᱛᱮ ᱢᱟᱱᱟᱣᱜ ᱠᱟᱱᱟ᱾ ᱱᱚᱣᱟ ᱞᱟᱥᱟᱲᱦᱮᱫ ᱛᱮ ᱥᱠᱩᱞ ᱠᱚᱨᱮ ᱱᱟᱱᱟ ᱦᱩᱱᱟᱹᱨ ᱟᱠᱷᱲᱟ ᱥᱟᱯᱲᱟᱣᱜ ᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱮᱠᱥ ᱦᱮᱱᱰᱮᱞ ᱨᱮᱭᱟᱜ ᱢᱤᱫ ᱵᱟᱨᱛᱮ ᱨᱮ ᱢᱟᱨᱮᱱ ᱫᱤᱥᱚᱢ ᱜᱚᱢᱠᱮ ᱥᱤᱠᱠᱷᱟᱵᱤᱫ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱱᱟᱜ ᱡᱟᱱᱟᱢ ᱢᱟᱦᱟ ᱨᱮ ᱩᱱᱤ ᱫᱤᱥᱟᱹ ᱜᱟᱹᱦᱤᱨ ᱢᱟᱱᱚᱛ ᱮ ᱥᱚᱫᱚᱨ ᱟᱠᱟᱫᱼᱟ᱾ ᱢᱟᱱᱚᱛᱤᱭᱟᱹ ᱵᱮᱱᱟᱨᱡᱤ ᱫᱚ ᱱᱚᱣᱟ ᱞᱟᱥᱟᱲᱦᱮᱫ ᱛᱮ ᱢᱟᱪᱮᱫ, ᱯᱟᱹᱴᱷᱩᱣᱟᱹ ᱥᱟᱶᱛᱮ ᱥᱠᱩᱞ ᱨᱮᱱ ᱥᱟᱱᱟᱢ ᱠᱟᱹᱢᱤᱭᱟᱹ ᱠᱚ ᱛᱷᱩᱢ ᱟᱥᱤᱥ ᱮ ᱪᱟᱞᱟᱫ ᱠᱚᱣᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮᱭᱟᱜ ᱵᱤᱜᱽᱜᱟᱱ ᱵᱷᱚᱵᱚᱱ ᱨᱮ ᱥᱟᱯᱲᱟᱣ ᱢᱤᱫ ᱟᱠᱷᱲᱟ ᱨᱮ 82 ᱡᱚᱱᱟ ᱢᱟᱪᱮᱫ ᱡᱟᱹᱛᱤᱭᱟᱹᱨᱤ ᱥᱤᱨᱯᱷᱟᱹᱭ ᱪᱟᱞᱟᱫ ᱠᱚᱣᱟ᱾ ᱟᱠᱟᱥᱵᱟᱱᱤ ᱨᱮᱭᱟᱜ ᱡᱚᱛᱚᱢ ᱪᱮᱱᱮᱞ ᱨᱮᱜᱮ ᱱᱚᱣᱟ ᱟᱠᱷᱲᱟ ᱫᱚ ᱩᱪᱷᱟᱹᱱ ᱟᱠᱟᱱᱟ᱾ ᱱᱚᱣᱟ ᱥᱤᱨᱯᱷᱟᱹ ᱨᱮᱭᱟᱜ ᱢᱩᱲ ᱡᱚᱥ ᱫᱚ ᱠᱟᱱᱟ ᱥᱠᱩᱞ ᱥᱤᱠᱷᱱᱟᱹᱛ ᱵᱮᱵᱚᱥᱛᱷᱟ ᱨᱮᱭᱟᱜ ᱢᱟᱱ ᱩᱛᱱᱟᱹᱣ ᱥᱟᱶᱛᱮ ᱯᱟᱹᱴᱷᱩᱣᱟᱹ ᱠᱚᱣᱟᱜ ᱡᱤᱭᱚᱱ ᱛᱮᱭᱟᱨ ᱨᱮ ᱡᱟᱦᱟᱸᱭ ᱢᱟᱪᱮᱫ ᱠᱚᱣᱟᱜ ᱚᱥᱟᱢᱵᱷᱮᱲ ᱮᱱᱮᱢ ᱦᱮᱱᱟᱜᱼᱟ, ᱩᱱᱠᱩ ᱜᱮ ᱢᱟᱹᱱ ᱮᱢᱟ ᱟᱠᱚ ᱠᱟᱱᱟ ᱢᱮᱱᱛᱮ ᱠᱮᱱᱫᱨᱤᱭᱚ ᱥᱤᱠᱷᱱᱟᱹᱛ ᱢᱚᱱᱛᱨᱚᱠ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱟᱪᱮᱫ ᱢᱟᱦᱟ ᱞᱟᱥᱟᱲᱦᱮᱫ ᱛᱮ ᱢᱟᱪᱮᱫ ᱠᱚ ᱛᱷᱩᱢ ᱟᱥᱤᱥ ᱠᱤᱱ ᱪᱟᱞᱟᱫ ᱠᱚᱣᱟ᱾ ᱢᱤᱫ ᱵᱟᱨᱛᱮ ᱨᱮ ᱫᱤᱥᱚᱢ ᱜᱚᱢᱠᱮ ᱢᱮᱱ ᱟᱠᱟᱫᱼᱟ, ᱜᱤᱫᱽᱨᱟᱹ ᱠᱚᱫᱚ ᱫᱤᱥᱚᱢ ᱨᱮᱱ ᱟᱹᱠᱷᱤᱨ ᱠᱟᱱᱟ ᱠᱚ ᱟᱨ ᱢᱟᱪᱮᱫ ᱫᱚᱠᱚ ᱦᱩᱭᱩᱜ ᱠᱟᱱᱟ ᱚᱱᱟ ᱟᱹᱠᱷᱤᱨ ᱛᱮᱭᱟᱨ ᱨᱮᱱ ᱠᱟᱹᱨᱤᱜᱚᱨ᱾ ᱱᱟᱦᱟᱜ ᱯᱟᱱᱛᱷᱟ ᱯᱚᱫᱽᱫᱷᱚᱛᱤ ᱥᱟᱶᱛᱮ ᱠᱟᱹᱨᱤᱜᱚᱞᱤ ᱨᱮᱭᱟᱜ ᱱᱟᱯᱟᱭ ᱵᱮᱵᱚᱦᱟᱨ ᱛᱟᱞᱟᱛᱮ ᱢᱟᱪᱮᱛ ᱠᱚᱫᱚ ᱚᱞᱚᱜ ᱯᱟᱲᱦᱟᱣ ᱨᱮᱭᱟᱜ ᱢᱟᱱ ᱩᱛᱱᱟᱹᱣ ᱨᱮ ᱜᱚᱲᱚ ᱥᱚᱯᱚᱦᱚᱫ ᱠᱚ ᱮᱢ ᱫᱟᱲᱮᱭᱟᱜᱼᱟ ᱢᱮᱱᱛᱮ ᱢᱟᱱᱚᱛᱤᱭᱟᱹ ᱢᱩᱨᱢᱩᱭ ᱢᱮᱱ ᱛᱚᱨᱟ ᱠᱮᱫᱼᱟ᱾ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱯᱟᱨᱚᱢᱮᱱ ᱵᱟᱞᱮ ᱢᱟᱦᱟ ᱟᱛᱟᱝ ᱟᱠᱟᱱ The Aparajita Women and Child West Bengal Criminal Law Amendment Bill 2024 ᱯᱚᱱᱚᱛ ᱜᱚᱢᱠᱮ ᱥᱤ ᱵᱷᱤ ᱟᱱᱚᱱᱫ ᱵᱳᱥ ᱴᱷᱮᱱ ᱠᱳᱞ ᱥᱟᱶ ᱥᱟᱶᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦᱚ ᱴᱷᱮᱱ ᱦᱚᱸ ᱠᱳᱞ ᱟᱠᱟᱱᱟ ᱢᱮᱱᱛᱮ ᱵᱤᱫᱷᱟᱱ ᱥᱚᱵᱷᱟ ᱨᱮᱭᱟᱜ ᱥᱚᱪᱤᱵᱟᱞᱚᱭ ᱰᱚᱜᱚᱨ ᱨᱮ ᱵᱟᱰᱟᱭ ᱟᱠᱟᱱᱟ᱾ ᱱᱚᱛᱮ ᱟᱨ ᱡᱤ ᱠᱚᱨ ᱦᱟᱥᱯᱟᱛᱟᱞ ᱨᱮ ᱛᱤᱨᱞᱟᱹ ᱰᱟᱠᱛᱟᱨᱟᱜ ᱤᱡᱽᱡᱚᱛ ᱱᱟᱥᱟᱣ ᱟᱨ ᱠᱷᱩᱱ ᱜᱷᱚᱴᱚᱱᱟ ᱤᱫᱤ ᱠᱟᱛᱮ ᱛᱮᱦᱮᱧ ᱥᱩᱯᱨᱤᱢ ᱠᱳᱨᱴ ᱨᱮ ᱥᱩᱱᱟᱱᱤ ᱵᱟᱝ ᱦᱩᱭᱩᱜ ᱠᱟᱱᱟ᱾ ᱚᱱᱛᱮ ᱢᱟᱢᱞᱟ ᱨᱮᱭᱟᱜ ᱥᱩᱱᱟᱱᱤ ᱛᱟᱭᱚᱢᱮᱱ ᱫᱟᱨᱟᱭ ᱛᱮ ᱱᱮ ᱦᱚᱲ ᱠᱚ ᱥᱟᱶ ᱥᱟᱶᱛᱮ ᱦᱩᱞᱥᱟᱹᱭᱮᱫ ᱠᱚ ᱡᱩᱱᱤᱭᱟᱨ ᱰᱟᱠᱛᱟᱨ ᱠᱚᱦᱚᱸ ᱠᱚ ᱦᱚᱛᱟᱥ ᱟᱠᱟᱱᱟ᱾ ᱯᱚᱪᱷᱤᱢ ᱵᱟᱝᱞᱟ ᱥᱟᱶᱛᱮ ᱫᱤᱥᱚᱢ ᱡᱟᱠᱟᱛ ᱨᱮᱱ ᱰᱟᱠᱛᱟᱨ ᱥᱟᱶᱛᱮ ᱦᱟᱥᱯᱟᱛᱟᱞ ᱨᱮᱱ ᱠᱟᱹᱢᱤᱭᱟᱹ ᱠᱚ ᱱᱟᱯᱟᱭ ᱱᱤᱨᱟᱹᱭ ᱫᱤᱥᱟᱹ ᱪᱮᱫ ᱯᱟᱹᱣᱲᱤ ᱟᱠᱟᱱᱟ, ᱠᱮᱱᱫᱨᱚ ᱫᱚ ᱱᱚᱣᱟ ᱵᱟᱲᱟᱭ ᱫᱤᱥᱟᱹ ᱡᱷᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚ ᱴᱷᱮᱱ ᱠᱷᱚᱱ ᱮᱠᱥᱟᱱ ᱴᱮᱠᱮᱱ ᱨᱤᱯᱳᱨᱴ ᱮ ᱛᱚᱞᱚᱵ ᱟᱠᱟᱫᱼᱟ᱾ ᱠᱮᱱᱫᱨᱤᱭᱚ ᱦᱚᱲᱢᱚ ᱥᱟᱶᱟᱨ ᱥᱚᱪᱤᱵᱽ ᱫᱚ ᱢᱩᱠᱷᱭᱚ ᱥᱚᱪᱤᱵᱽ ᱟᱨ ᱯᱚᱱᱚᱛ ᱯᱩᱞᱤᱥ ᱨᱮᱱ ᱰᱤᱡᱤ ᱴᱷᱮᱱ ᱱᱚᱣᱟ ᱫᱤᱥᱟᱹ ᱪᱤᱴᱷᱤ ᱠᱳᱞ ᱟᱠᱟᱫᱼᱟ᱾ ᱛᱚᱸᱜᱮ ᱥᱮᱯᱴᱮᱢᱵᱚᱨ ᱪᱟᱸᱫᱚ 10 ᱢᱟᱹᱦᱤᱛ ᱞᱟᱦᱟ ᱨᱮᱜᱮ ᱱᱚᱣᱟ ᱱᱤᱭᱟᱹ ᱨᱤᱯᱳᱨᱴ ᱡᱚᱢᱟ ᱮᱢᱚᱜ ᱢᱮᱱ ᱟᱠᱟᱱᱟ ᱢᱮᱱᱛᱮ ᱵᱟᱰᱟᱭ ᱟᱠᱟᱱᱟ᱾ ᱠᱟᱹᱣᱰᱤ ᱤᱫᱤ ᱠᱟᱛᱮ ᱫᱩᱨᱱᱤᱛᱤ ᱢᱟᱢᱞᱟ ᱨᱮᱭᱟᱜ ᱛᱚᱫᱚᱱᱛᱚ ᱥᱯᱮᱥᱟᱞ ᱤᱱᱵᱷᱮᱥᱴᱤᱜᱮᱥᱚᱱ ᱴᱤᱢ, ᱥᱤᱴ ᱴᱷᱮᱱ ᱠᱷᱚᱱ ᱥᱟᱦᱟ ᱠᱟᱛᱮ ᱥᱤᱵᱤᱟᱭ ᱮᱢ ᱪᱟᱞ ᱱᱤᱭᱟᱹ ᱠᱳᱞᱠᱟᱛᱟ ᱦᱟᱭᱠᱳᱨᱴ ᱨᱮᱭᱟᱜ ᱨᱟᱭ ᱪᱮᱞᱮᱧᱡᱽ ᱠᱟᱛᱮ ᱥᱚᱱᱫᱤᱯ ᱜᱷᱳᱥ ᱫᱚ ᱥᱩᱯᱨᱤᱢ ᱠᱳᱨᱴ ᱮ ᱥᱮᱱ ᱟᱠᱟᱱᱟ᱾ ᱟᱡ ᱢᱚᱛ ᱥᱚᱫᱚᱨ ᱨᱮᱭᱟᱜ ᱪᱮᱫ ᱥᱚᱡᱚᱝ ᱦᱚᱸ ᱵᱟᱝ ᱮᱢ ᱠᱟᱛᱮ ᱦᱟᱭᱠᱳᱨᱴ ᱫᱚ ᱠᱮᱱᱫᱨᱤᱭᱚ ᱛᱚᱫᱚᱱᱛᱚ ᱥᱚᱝᱥᱛᱷᱟ ᱥᱤᱵᱤᱟᱭ ᱟᱜ ᱛᱤᱨᱮ ᱢᱟᱢᱞᱟᱭ ᱪᱟᱞ ᱟᱠᱟᱫᱼᱟ ᱢᱮᱱᱛᱮ ᱥᱚᱱᱫᱤᱯ ᱜᱷᱳᱥ ᱟᱡᱟᱜ ᱟᱨᱫᱟᱥ ᱨᱮ ᱢᱮᱱ ᱟᱠᱟᱫᱼᱟ᱾ ᱟᱹᱰᱤ ᱫᱩᱠ ᱨᱮᱱᱟᱜ ᱠᱷᱚᱵᱚᱨ, ᱵᱟᱸᱠᱩᱲᱟ ᱡᱮᱞᱟ ᱥᱮᱢᱞᱮᱫ ᱥᱮᱪᱮᱫ ᱢᱟᱰᱮᱨ ᱨᱮᱱ ᱡᱚᱜᱽ ᱪᱟᱭᱨᱮᱛ ᱯᱨᱟᱭᱢᱟᱨᱤ ᱢᱟᱪᱮᱛ ᱥᱚᱱᱛᱳᱥ ᱠᱩᱢᱟᱨ ᱢᱩᱨᱢᱩ ᱫᱚ ᱦᱚᱞᱟ ᱧᱤᱫᱟᱹ 2 ᱴᱟᱲᱟᱝ ᱚᱠᱛᱮ ᱱᱚᱣᱟ ᱫᱷᱩᱲᱤ ᱫᱷᱟᱹᱨᱛᱤ ᱵᱟᱹᱜᱤ ᱦᱚᱴᱚ ᱠᱟᱛᱮ ᱡᱟᱭᱡᱩᱜᱽ ᱞᱟᱹᱜᱤᱫ ᱵᱚᱸᱜᱟ ᱫᱤᱥᱚᱢ ᱛᱮ ᱢᱚᱦᱰᱟᱭᱮᱱᱟ᱾ ᱦᱚᱞᱟ ᱜᱮ ᱩᱱᱤ ᱫᱚ ᱟᱡᱟᱜ ᱡᱟᱱᱟᱢ ᱟᱛᱳ ᱨᱟᱱᱤᱵᱟᱸᱫᱷ ᱨᱮᱠᱚ ᱫᱚᱦᱚᱱ ᱠᱮᱫᱮᱭᱟ᱾ ᱩᱢᱮᱨ ᱫᱚ ᱦᱩᱭ ᱞᱮᱱ ᱛᱟᱭᱟ 58 ᱥᱮᱨᱢᱟ᱾ ᱟᱭᱢᱟ ᱫᱤᱱ ᱫᱷᱩᱨᱤᱭᱟᱹ ᱜᱮ ᱩᱱᱤ ᱫᱚ ᱟᱡᱟᱨ ᱨᱮ ᱯᱟᱲᱟᱣ ᱞᱮᱱᱟ᱾ ᱚᱲᱟᱜ ᱨᱮ ᱚᱲᱟᱜ ᱜᱚᱢᱠᱮᱛ ᱢᱤᱫ ᱠᱚᱲᱟ ᱟᱨ ᱢᱤᱫ ᱠᱩᱲᱤ ᱜᱤᱫᱽᱨᱟᱹᱭ ᱵᱟᱹᱜᱤ ᱦᱚᱴᱚᱣᱟᱫ ᱠᱚᱣᱟ᱾ ᱜᱷᱟᱨᱚᱸᱡᱽ ᱨᱮᱱ ᱦᱚᱲᱟᱜ ᱫᱩᱠ ᱦᱟᱯᱟᱴᱤᱧ ᱨᱮ ᱢᱩᱬᱩᱫ ᱥᱮᱢᱞᱮᱫ ᱨᱮᱱ ᱢᱟᱲᱛᱮ ᱠᱚᱦᱚᱸ ᱠᱚ ᱥᱮᱴᱮᱨ ᱞᱮᱱᱟ᱾ ᱯᱚᱪᱷᱤᱢ ᱵᱟᱝᱞᱟ ᱯᱚᱱᱚᱛ ᱥᱮᱢᱞᱮᱫ ᱨᱮᱱ ᱯᱟᱨᱥᱮᱛ ᱢᱟᱱᱚᱛᱟᱱ ᱢᱚᱫᱚᱱ ᱢᱳᱦᱚᱱ ᱵᱟᱥᱠᱮ ᱱᱚᱣᱟᱭ ᱵᱟᱰᱟᱭ ᱦᱚᱪᱚ ᱟᱠᱟᱫ ᱞᱮᱭᱟ᱾ ᱯᱩᱨᱩᱞᱤᱭᱟᱹ ᱨᱮᱭᱟᱜ ᱢᱤᱫᱴᱟᱝ ᱠᱚᱞᱮᱡᱽ ᱨᱮᱱ ᱛᱤᱨᱞᱟᱹ ᱯᱟᱹᱴᱷᱩᱣᱟᱹ ᱦᱟᱜ ᱵᱷᱚᱨᱚᱢ ᱱᱟᱥᱟᱣ ᱤᱫᱤ ᱠᱟᱛᱮ ᱢᱤᱫ ᱯᱨᱚᱯᱷᱮᱥᱟᱨ ᱠᱚ ᱮᱨᱮᱥᱴ ᱟᱠᱟᱫᱮᱭᱟ᱾ ᱯᱩᱨᱩᱞᱤᱭᱟᱹ ᱨᱮᱭᱟᱜ ᱱᱤᱥᱛᱟᱨᱤᱱᱤ ᱢᱚᱦᱤᱞᱟ ᱢᱚᱦᱟᱵᱤᱫᱽᱫᱟᱞᱚᱭ ᱨᱮᱱ ᱵᱤᱠᱟᱥ ᱫᱚᱛᱛᱚ ᱧᱩᱛᱩᱢᱟᱱ ᱩᱱᱤ ᱯᱨᱚᱯᱷᱮᱥᱟᱨ ᱫᱚ ᱢᱤᱫᱴᱟᱝ ᱵᱷᱟᱲᱟ ᱚᱲᱟᱜ ᱨᱮ ᱴᱤᱭᱩᱥᱚᱱᱮ ᱯᱟᱲᱦᱟᱣ ᱠᱚ ᱛᱟᱦᱮᱸᱫ᱾ ᱚᱸᱰᱮ ᱜᱮ ᱩᱱᱤ ᱯᱨᱚᱯᱷᱮᱥᱟᱨ ᱫᱚ ᱵᱤᱮ ᱯᱳᱭᱞᱳ ᱥᱮᱨᱢᱟ ᱨᱮᱱ ᱢᱤᱫ ᱛᱤᱨᱞᱟᱹ ᱯᱟᱹᱴᱷᱩᱣᱟᱹ ᱦᱟᱜ ᱤᱡᱽᱡᱚᱛ ᱱᱟᱥᱟᱣ ᱞᱟᱹᱞᱤᱥ ᱟᱠᱟᱱᱟ᱾ ᱛᱮᱦᱮᱧ ᱩᱱᱤ ᱯᱨᱚᱯᱷᱮᱥᱟᱨ ᱫᱚ ᱯᱩᱨᱩᱞᱤᱭᱟᱹ ᱡᱮᱞᱟ ᱟᱫᱟᱞᱚᱛ ᱨᱮᱠᱚ ᱥᱟᱢᱟᱝ ᱞᱮᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱟᱢ ᱦᱚᱸ ᱥᱮᱨᱮᱧ ᱥᱟᱱᱟᱭᱮᱫ ᱢᱮᱭᱟ? ᱫᱮᱞᱟ ᱮᱱᱠᱷᱟᱱ ᱥᱮᱨᱮᱧ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱟᱨᱦᱚᱸ ᱟᱨᱫᱟᱥ ᱥᱟᱠᱟᱢ ᱟᱛᱟᱝᱚᱜ ᱠᱟᱱᱟ᱾ ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱩᱢᱮᱨ ᱫᱚ ᱦᱩᱭᱩᱜ ᱞᱟᱹᱠ ᱠᱟᱱᱟ ᱠᱚᱢ ᱠᱟᱛᱮ 16 ᱥᱮᱨᱢᱟ᱾ ᱟᱨᱫᱟᱥ ᱞᱟᱹᱜᱤᱫ ᱛᱮ ᱚᱱᱞᱟᱭᱤᱱ ᱨᱮᱡᱤᱥᱴᱨᱮᱥᱚᱱ ᱛᱟᱵᱚᱱ ᱯᱮ ᱱᱤᱭᱟᱹ ᱣᱮᱵᱥᱟᱭᱤᱴ ᱠᱷᱚᱱ, mass.prasarbharati.org, mass.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ᱾ ᱟᱨᱦᱚᱸ ᱥᱟᱱᱟᱢᱟᱜ ᱵᱟᱰᱟᱭ ᱡᱚᱝ ᱛᱮᱱᱟᱜ ᱵᱟᱰᱟᱭ ᱧᱟᱢᱚᱜᱼᱟ ᱱᱤᱭᱟᱹ ᱣᱮᱵᱥᱟᱭᱤᱴ ᱨᱮᱜᱮ, mass.prasarbharati.org᱾ ᱫᱤᱥᱟᱹᱭ ᱢᱟᱵᱚᱱ, ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱫᱟᱣ ᱫᱚ ᱟᱞᱚᱵᱚᱱ ᱯᱩᱪᱩᱡ ᱢᱟ᱾ ᱱᱤᱛᱚᱜ ᱟᱸᱡᱚᱢ ᱛᱟᱵᱚᱱ ᱯᱮ ᱫᱷᱚᱱᱩ ᱦᱟᱸᱥᱫᱟ ᱞᱤᱦᱟᱹᱜ ᱞᱟᱜᱽᱲᱮ ᱥᱮᱨᱮᱧ᱾ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱ᱾ ᱮᱨᱟ ᱦᱚᱯᱚᱱ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱪᱩᱨᱟ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱪᱩᱨᱟ᱾ ᱦᱟᱸᱥᱫᱟ ᱞᱤᱲᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱢᱟᱪᱮᱫᱤᱭᱟᱹ ᱯᱮᱥᱟ ᱟᱨ ᱟᱸᱜᱤᱵᱷᱟᱨ ᱯᱟᱹᱦᱤᱞ ᱟᱨ ᱱᱤᱛ᱾ ᱱᱚᱣᱟ ᱥᱟᱛᱟᱢ ᱵᱟᱵᱚᱛ ᱛᱮ ᱛᱷᱩᱛᱤ ᱛᱷᱩᱛᱤᱭᱮᱫᱟᱭ ᱠᱟᱱᱟᱭᱞᱟᱞ ᱦᱟᱸᱥᱫᱟ᱾ ᱥᱮᱪᱮᱫ ᱫᱟᱱ ᱠᱟᱹᱢᱤ ᱫᱚ ᱢᱤᱫᱴᱟᱝ ᱢᱚᱦᱚᱛᱟᱱ ᱠᱟᱹᱢᱤ, ᱡᱟᱦᱟᱸ ᱫᱚ ᱮᱠᱷᱮᱱ ᱜᱮᱭᱟᱱ ᱫᱟᱱ ᱥᱩᱢᱩᱝ ᱨᱮᱫᱚ ᱮᱴᱮᱫ ᱮᱥᱮᱫ ᱵᱟᱝ ᱛᱟᱦᱮᱱᱟ᱾ ᱵᱤᱪᱠᱚᱢ ᱯᱟᱹᱴᱷᱩᱣᱟᱹ ᱠᱚᱣᱟᱜ ᱡᱤᱭᱚᱱ ᱨᱮᱭᱟᱜ ᱥᱟᱱᱟᱢ ᱯᱟᱦᱴᱟ ᱞᱟᱹᱜᱤᱫ ᱡᱚᱛᱷᱟᱛ ᱫᱤᱥᱟᱹ ᱩᱫᱩᱜ ᱛᱟᱞᱟᱛᱮ ᱩᱱᱠᱩᱣᱟᱜ ᱟᱹᱠᱷᱤᱨ ᱛᱮᱭᱟᱨ ᱨᱮ ᱜᱚᱲᱚ ᱥᱚᱦᱚᱫ ᱮᱢᱚᱜ ᱠᱟᱹᱢᱤ ᱠᱟᱱᱟ᱾ ᱱᱚᱣᱟ ᱠᱟᱹᱢᱤ ᱨᱮ ᱡᱟᱦᱟᱸᱭ ᱡᱚᱯᱲᱟᱣ ᱠᱚ ᱛᱟᱦᱮᱱᱟ, ᱩᱱᱠᱩ ᱫᱚ ᱟᱥᱚᱠᱟᱭᱛᱮ ᱵᱤᱨᱫᱟᱹᱜᱟᱲ ᱨᱤᱱ ᱢᱟᱪᱮᱫ ᱞᱮᱠᱟᱛᱮ ᱠᱚ ᱞᱮᱠᱷᱟᱜ ᱠᱟᱱᱟ᱾ ᱠᱚᱞᱮᱡᱽ, ᱤᱭᱩᱱᱤᱵᱷᱟᱨᱥᱤᱴᱤ ᱨᱮᱫᱚ ᱯᱨᱚᱯᱷᱮᱥᱟᱨ, ᱨᱤᱰᱟᱨ ᱮᱢᱟᱱ ᱧᱩᱛᱩᱢ ᱛᱮᱠᱚ ᱵᱤᱠᱟᱹᱣ ᱟᱠᱟᱱᱟ᱾ ᱟᱹᱰᱤ ᱡᱤᱞᱤᱧ ᱵᱤᱫᱟᱹᱞ ᱠᱷᱚᱱ ᱢᱟᱹᱱᱢᱤ ᱚᱠᱟ ᱟᱹᱠᱤᱞ ᱜᱮᱭᱟᱱ ᱠᱚ ᱥᱟᱧᱪᱟᱣ ᱟᱨ ᱥᱟᱶᱛᱤ ᱟᱹᱜᱩ ᱟᱠᱟᱫᱟ, ᱚᱱᱟ ᱫᱚ ᱟᱫᱚ ᱚᱲᱟᱜ ᱜᱷᱟᱨᱚᱸᱡᱽ ᱨᱮ ᱪᱟᱨᱪᱟᱣ ᱨᱮᱭᱟᱜ ᱚᱠᱛᱚ ᱫᱚ ᱵᱟᱝ ᱠᱚ ᱠᱩᱲᱟᱹᱣ ᱫᱟᱲᱮᱭᱟᱜ ᱠᱷᱟᱱ, ᱥᱟᱶᱛᱟ ᱨᱮ ᱢᱟᱹᱱᱢᱤ ᱵᱤᱨᱫᱟᱹᱜᱟᱲ ᱠᱚᱫᱚ ᱠᱚ ᱛᱷᱟᱯᱚᱱ ᱠᱮᱫᱟ᱾ ᱥᱟᱶᱛᱟ ᱨᱮ ᱜᱮᱭᱟᱱ ᱫᱟᱱ ᱞᱟᱹᱜᱤᱫ ᱢᱟᱪᱮᱫ ᱦᱚᱸᱠᱚ ᱩᱯᱮᱞ ᱥᱟᱹᱨᱤᱭᱮᱱᱟ᱾ ᱵᱷᱟᱨᱚᱛ ᱫᱤᱥᱚᱢ ᱨᱮᱭᱟᱜ ᱢᱟᱨᱮᱱ ᱵᱤᱫᱟᱹᱞ ᱟᱨ ᱛᱟᱞᱟᱱ ᱵᱤᱫᱟᱹᱞ ᱨᱮᱫᱚ ᱢᱟᱪᱮᱫ ᱠᱚᱣᱟᱜ ᱥᱮᱪᱮᱫ ᱫᱟᱱ ᱠᱟᱹᱢᱤ ᱫᱚ ᱢᱤᱫ ᱥᱚᱨᱮᱥ ᱠᱟᱹᱢᱤ ᱞᱮᱠᱟ ᱛᱮᱜᱮ ᱞᱮᱠᱷᱟ ᱞᱮᱱ ᱛᱟᱦᱮᱸᱫ᱾ ᱚᱱᱟ ᱞᱮᱠᱟᱛᱮ ᱢᱟᱪᱮᱫ ᱠᱚ ᱪᱮᱛᱟᱱ ᱨᱮ ᱜᱩᱱ ᱢᱟᱱᱟᱣ ᱫᱚ ᱥᱟᱶᱛᱟ ᱨᱮ ᱟᱹᱰᱤ ᱜᱮ ᱛᱟᱦᱮᱸ ᱠᱟᱱᱟ᱾ ᱯᱟᱴᱥᱟᱞᱟ, ᱴᱳᱞ, ᱢᱟᱫᱽᱨᱟᱥᱟ ᱟᱨ ᱢᱚᱠᱛᱚᱵ ᱠᱚᱨᱮ ᱢᱟᱪᱮᱫ ᱠᱚᱣᱟᱜ ᱠᱟᱛᱷᱟ ᱜᱮ ᱢᱩᱪᱟᱹᱫ ᱠᱟᱛᱷᱟ ᱫᱚ ᱛᱟᱦᱮᱸ ᱠᱟᱱᱟ᱾ ᱩᱱ ᱡᱚᱠᱷᱮᱡ ᱚᱠᱟ ᱵᱨᱟᱦᱢᱚᱱ ᱥᱮᱪᱮᱫ ᱵᱮᱵᱚᱥᱛᱟ ᱛᱟᱦᱮᱸ ᱠᱟᱱᱟ, ᱚᱱᱟ ᱨᱮᱫᱚ ᱦᱤᱱᱫᱩ ᱥᱚᱢᱟᱡᱽ ᱨᱮᱱ ᱵᱟᱵᱽᱲᱮ, ᱠᱷᱚᱛᱨᱤᱭᱚ ᱟᱨ ᱱᱟᱥᱮ ᱫᱷᱟᱨᱟ ᱵᱳᱭᱥᱚ ᱜᱟᱛᱟᱠ ᱨᱮᱱ ᱜᱤᱫᱽᱨᱟᱹ ᱠᱚᱣᱟᱜ ᱜᱮ ᱚᱞᱚᱜ ᱯᱟᱲᱦᱟᱣ ᱨᱮᱭᱟᱜ ᱫᱟᱣ ᱫᱚ ᱛᱟᱦᱮᱸ ᱠᱟᱱ ᱛᱟᱠᱚᱣᱟ᱾ ᱚᱱᱟ ᱠᱷᱟᱹᱛᱤᱨ ᱚᱱᱟ ᱥᱮᱪᱮᱫ ᱵᱮᱵᱚᱥᱛᱟ ᱨᱮᱫᱚ ᱞᱟᱛᱟᱨ ᱜᱟᱛᱟᱠ ᱠᱷᱚᱱ ᱢᱟᱪᱮᱫ ᱛᱮᱭᱟᱨᱚᱜ ᱨᱮᱭᱟᱜ ᱫᱟᱣ ᱜᱮ ᱵᱟᱝ ᱛᱟᱦᱮᱸ ᱠᱟᱱᱟ᱾ ᱵᱳᱣᱫᱷᱚ ᱥᱮᱪᱮᱫ ᱵᱮᱵᱚᱥᱛᱟ ᱨᱮ ᱦᱩᱰᱤᱧ ᱢᱟᱨᱟᱝ ᱡᱟᱹᱛ ᱨᱮᱱᱟᱜ ᱵᱷᱮᱯᱮᱜᱮᱫ ᱫᱚ ᱠᱚᱢ ᱤᱫᱤ ᱞᱮᱱ ᱨᱮᱦᱚᱸ, ᱞᱟᱛᱟᱨ ᱜᱟᱛᱟᱠ ᱠᱷᱚᱱ ᱢᱟᱪᱮᱫ ᱠᱟᱹᱢᱤ ᱨᱮᱫᱚ ᱚᱱᱠᱟ ᱞᱮᱠᱷᱟ ᱩᱫᱩᱜᱚᱜ ᱞᱮᱠᱟ ᱫᱚ ᱵᱟᱝ ᱠᱚ ᱛᱟᱦᱮᱸ ᱠᱟᱱᱟ᱾ ᱢᱟᱪᱮᱫ ᱠᱚᱫᱚ ᱩᱱᱫᱚ ᱜᱩᱨᱩ, ᱩᱯᱟᱫᱽᱫᱷᱟᱭ ᱟᱨ ᱟᱪᱟᱨᱡᱚ ᱮᱢᱟᱱ ᱛᱮᱠᱚ ᱧᱩᱢ ᱦᱟᱞᱟᱝ ᱞᱮᱱ ᱛᱟᱦᱮᱸᱫ᱾ ᱯᱟᱹᱴᱷᱩᱣᱟᱹ ᱠᱚᱫᱚ ᱥᱤᱥᱥᱚ ᱢᱮᱱᱮᱫ ᱯᱟᱴ ᱪᱮᱞᱟ ᱞᱮᱠᱟ ᱛᱮᱠᱚ ᱧᱩᱢ ᱦᱟᱞᱟᱝ ᱞᱮᱱ ᱛᱟᱦᱮᱸᱫ᱾ ᱟᱭᱳᱼᱵᱟᱵᱟ ᱵᱟᱹᱜᱤ ᱠᱟᱛᱮ ᱥᱟᱺᱜᱤᱧ ᱨᱮ ᱜᱩᱨᱩ ᱠᱚᱣᱟᱜ ᱚᱲᱟᱜ ᱵᱟᱠᱷᱟᱱ ᱟᱥᱨᱚᱢ ᱠᱚᱨᱮ ᱥᱤᱥᱥᱚ ᱠᱚᱫᱚ ᱠᱚ ᱛᱟᱦᱮᱱ ᱛᱟᱦᱮᱸᱫ᱾ ᱚᱸᱰᱮ ᱛᱟᱦᱮᱸ ᱠᱟᱛᱮ ᱜᱩᱨᱩ ᱠᱚ ᱫᱮᱵᱟ ᱥᱮᱵᱟ ᱟᱨ ᱟᱭᱢᱟ ᱠᱟᱹᱢᱤ ᱠᱟᱹᱥᱱᱤ ᱥᱟᱶ ᱥᱟᱶᱛᱮ ᱚᱞᱚᱜ ᱯᱟᱲᱦᱟᱣ ᱦᱩᱭᱩᱜ ᱛᱟᱠᱚ ᱛᱟᱦᱮᱸᱫ᱾ ᱥᱤᱥᱥᱚ ᱠᱚᱫᱚ ᱜᱩᱨᱩ ᱠᱚᱣᱟᱜ ᱜᱷᱟᱨᱚᱸᱡᱽ ᱨᱤᱱ ᱢᱤᱢᱤᱫᱴᱟᱝ ᱥᱚᱦᱮᱫ ᱞᱮᱠᱟ ᱛᱮᱠᱚ ᱞᱮᱠᱷᱟ ᱞᱮᱱ ᱛᱟᱦᱮᱸᱫ᱾ ᱜᱩᱨᱩ ᱠᱚᱦᱚᱸ ᱥᱤᱥᱥᱚ ᱠᱚᱫᱚ ᱟᱠᱚᱨᱤᱱ ᱜᱤᱫᱽᱨᱟᱹ ᱥᱚᱢᱟᱱ ᱜᱮᱠᱚ ᱧᱮᱞ ᱠᱚ ᱛᱟᱦᱮᱸᱫ᱾ ᱩᱱᱫᱚ ᱱᱩᱠᱩ ᱜᱩᱨᱩ ᱠᱚᱫᱚ ᱥᱮᱪᱮᱫ ᱫᱟᱱ ᱵᱟᱵᱚᱫ ᱛᱮ ᱥᱤᱥᱥᱚ ᱨᱤᱱ ᱟᱯᱟᱛ ᱠᱚᱴᱷᱮᱱ ᱠᱷᱚᱱ ᱟᱭᱢᱟ ᱞᱮᱠᱟᱱ ᱥᱟᱢᱟᱜᱽᱨᱤ ᱜᱩᱨᱩ ᱫᱚᱠᱠᱷᱤᱱᱟ ᱞᱮᱠᱟ ᱛᱮᱠᱚ ᱧᱟᱢ ᱛᱟᱦᱮᱸᱫ᱾ ᱱᱮᱛᱟᱨ ᱞᱮᱠᱟ ᱥᱚᱨᱠᱟᱨᱤ ᱵᱮᱛᱚᱱ ᱠᱟᱹᱣᱰᱤ ᱫᱚ ᱵᱟᱝ ᱛᱟᱦᱮᱸ ᱠᱟᱱᱟ᱾ ᱱᱟᱜᱟᱢ ᱨᱮᱭᱟᱜ ᱛᱟᱞᱟ ᱵᱤᱫᱟᱹᱞ ᱨᱮ ᱵᱨᱟᱦᱢᱚᱱ ᱥᱮᱪᱮᱫ ᱟᱨ ᱵᱳᱣᱫᱷᱚ ᱥᱮᱪᱮᱫ ᱥᱟᱶ ᱥᱟᱶᱛᱮ ᱢᱩᱥᱞᱤᱢ ᱥᱮᱪᱮᱫ ᱵᱮᱵᱚᱥᱛᱷᱟ ᱦᱚᱸ ᱦᱟᱨᱟ ᱵᱩᱨᱩ ᱞᱮᱱᱟ᱾ ᱱᱚᱣᱟ ᱥᱮᱪᱮᱫ ᱵᱮᱵᱚᱥᱛᱷᱟ ᱨᱮ ᱢᱟᱪᱮᱫ ᱠᱚᱫᱚ ᱢᱳᱣᱞᱚᱵᱤ ᱞᱮᱠᱟᱛᱮ ᱠᱚ ᱵᱟᱲᱟᱭ ᱞᱮᱱ ᱛᱟᱦᱮᱸᱫ᱾ ᱱᱩᱠᱩ ᱫᱚ ᱫᱷᱚᱨᱚᱢ ᱨᱮᱭᱟᱜ ᱥᱮᱪᱮᱫ ᱜᱮ ᱯᱟᱹᱴᱷᱩᱣᱟᱹ ᱠᱚᱫᱚ ᱟᱥᱚᱠᱟᱭ ᱛᱮᱠᱚ ᱮᱢᱟ ᱠᱚ ᱛᱟᱦᱮᱸᱫ᱾ ᱡᱩᱜᱽ ᱯᱟᱞᱚᱴᱚᱜ ᱥᱟᱶ ᱥᱟᱶᱛᱮ ᱥᱮᱪᱮᱫ ᱵᱮᱵᱚᱥᱛᱟ ᱦᱚᱸ ᱯᱟᱞᱚᱴ ᱤᱫᱤᱭᱮᱱᱟ᱾ ᱵᱨᱤᱴᱤᱥ ᱵᱤᱫᱟᱹᱞ ᱨᱮ ᱱᱟᱦᱟᱜ ᱥᱮᱪᱮᱫ ᱵᱮᱵᱚᱥᱛᱟ ᱫᱚ ᱯᱚᱨᱛᱚᱱ ᱮᱱᱟ᱾ ᱢᱟᱪᱮᱫ ᱠᱚᱣᱟᱜ ᱥᱮᱪᱮᱫ ᱫᱟᱱ ᱠᱟᱹᱢᱤ ᱦᱚᱸ ᱟᱹᱨᱩᱭᱮᱱᱟ᱾ ᱢᱟᱲᱟᱝ ᱛᱮ ᱚᱠᱟ ᱛᱷᱤᱭᱳᱨᱤᱴᱤᱠᱟᱞ ᱥᱮᱪᱮᱫ ᱫᱟᱱ ᱠᱟᱹᱢᱤ ᱛᱟᱦᱮᱸ ᱠᱟᱱᱟ, ᱚᱱᱟ ᱥᱩᱢᱩᱝ ᱨᱮ ᱟᱫᱚ ᱱᱮᱛᱟᱨ ᱫᱚ ᱢᱟᱪᱮᱫ ᱠᱚ ᱜᱟᱹᱲᱭᱟᱹᱣ ᱫᱚ ᱵᱟᱝ ᱠᱚ ᱛᱟᱦᱮᱱ ᱠᱟᱱᱟ᱾ ᱛᱷᱤᱭᱳᱨᱤᱴᱤᱠᱟᱞ ᱥᱮᱪᱮᱫ ᱫᱟᱱ ᱥᱟᱶᱛᱮ ᱦᱟᱛᱮ ᱱᱟᱛᱮ ᱵᱤᱱᱤᱰᱟᱹᱣ ᱨᱮᱭᱟᱜ ᱥᱮᱪᱮᱫ ᱫᱟᱱ ᱠᱟᱹᱢᱤ ᱱᱮᱛᱟᱨ ᱫᱚ ᱢᱟᱪᱮᱫ ᱠᱚ ᱯᱟᱹᱴᱷᱩᱣᱟᱹ ᱠᱚ ᱮᱢᱟ ᱠᱚ ᱠᱟᱱᱟ᱾ ᱠᱚᱢᱯᱤᱭᱩᱴᱟᱨ ᱯᱚᱨᱛᱚᱱᱮᱱ ᱠᱷᱟᱱ ᱜᱮ ᱢᱟᱪᱮᱫ ᱠᱚᱫᱚ ᱥᱚᱢᱚᱭ ᱥᱚᱢᱚᱭ ᱯᱨᱚᱡᱮᱠᱴᱟᱨ ᱛᱟᱞᱟᱛᱮ ᱯᱟᱹᱴᱷᱩᱣᱟᱹ ᱠᱚ ᱥᱮᱪᱮᱫ ᱫᱟᱱ ᱟᱠᱚ ᱠᱟᱱᱟ ᱠᱚ᱾ ᱠᱚᱨᱳᱱᱟ ᱚᱠᱛᱚ ᱠᱷᱚᱱ ᱢᱟᱪᱮᱫ ᱠᱚᱫᱚ ᱚᱱᱞᱟᱭᱤᱱ ᱛᱟᱞᱟᱛᱮ ᱯᱟᱹᱴᱷᱩᱣᱟᱹ ᱠᱚ ᱚᱞᱚᱜ ᱯᱟᱲᱦᱟᱣ ᱨᱮᱠᱚ ᱥᱟᱢᱤᱞ ᱟᱠᱟᱫ ᱠᱚᱣᱟ᱾ ᱢᱟᱲᱟᱝ ᱫᱚ ᱢᱟᱪᱮᱫ ᱠᱟᱹᱢᱤ ᱨᱮ ᱢᱟᱪᱮᱫ ᱠᱚᱣᱟᱜ ᱢᱟᱭᱱᱟ ᱠᱟᱹᱣᱰᱤ ᱫᱚ ᱵᱷᱟᱨᱚᱛ ᱡᱟᱠᱟᱛ ᱨᱮᱜᱮ ᱟᱹᱰᱤ ᱛᱮᱫ ᱠᱚᱢ ᱛᱟᱦᱮᱸ ᱠᱟᱱᱟ᱾ ᱱᱮᱛᱟᱨ ᱫᱚ ᱢᱟᱭᱱᱟ ᱠᱟᱹᱣᱰᱤ ᱥᱮᱫ ᱛᱮ ᱢᱟᱪᱮᱫ ᱠᱚᱣᱟᱜ ᱡᱤᱭᱚᱱ ᱨᱮ ᱥᱮᱫᱟᱭ ᱞᱮᱠᱟ ᱢᱩᱦᱤᱢ ᱫᱚᱥᱟ ᱫᱚ ᱵᱟᱹᱱᱩᱜ ᱛᱟᱠᱚᱣᱟ᱾ ᱟᱯᱟᱥᱩᱞᱩᱜ ᱰᱟᱦᱟᱨ ᱞᱮᱠᱟᱛᱮ ᱢᱟᱪᱮᱫ ᱠᱟᱹᱢᱤ ᱫᱚ ᱱᱮᱛᱟᱨ ᱢᱤᱫᱴᱟᱝ ᱮᱴᱨᱟᱠᱴᱤᱵᱷ ᱡᱚᱵ ᱞᱮᱠᱟᱛᱮ ᱞᱮᱠᱷᱟ ᱜᱟᱱᱚᱜ ᱜᱮᱭᱟ᱾ ᱢᱮᱱᱠᱷᱟᱱ ᱩᱭᱦᱟᱹᱨ ᱞᱟᱹᱠᱛᱤ ᱠᱟᱱᱟ, ᱮᱴᱟᱜ ᱟᱨ ᱠᱚ ᱠᱟᱹᱢᱤ ᱥᱟᱶ ᱢᱟᱪᱮᱫ ᱠᱟᱹᱢᱤ ᱫᱚ ᱢᱤᱫ ᱯᱟᱱᱛᱮ ᱞᱮᱠᱷᱟ ᱫᱚ ᱵᱟᱝ ᱜᱟᱱᱚᱜᱼᱟ᱾ ᱢᱟᱪᱮᱫ ᱠᱚᱣᱟᱜ ᱟᱸᱜᱤᱵᱷᱟᱨ ᱫᱚ ᱡᱩᱫᱟᱹ ᱜᱮᱭᱟ᱾ ᱢᱟᱹᱱᱢᱤᱭᱟᱜ ᱚᱠᱟ ᱱᱳᱭᱛᱤᱠ ᱢᱩᱞᱞᱚᱵᱳᱫᱷ ᱥᱮ ᱢᱚᱨᱟᱞ ᱵᱷᱮᱞᱩᱡᱽ, ᱚᱱᱟ ᱫᱚ ᱵᱤᱨᱫᱟᱹᱜᱟᱲ ᱨᱮᱜᱮ ᱡᱟᱹᱥᱛᱤ ᱠᱟᱭᱛᱮ ᱫᱚ ᱪᱟᱨᱪᱟᱜᱼᱟ ᱟᱨ ᱢᱟᱪᱮᱫ ᱠᱚᱜᱮ ᱱᱚᱣᱟ ᱨᱮᱱ ᱟᱹᱜᱩᱣᱟᱹᱱᱫᱟᱨ ᱫᱚ᱾ ᱢᱟᱪᱮᱫ ᱠᱚᱜᱮ ᱱᱚᱣᱟ ᱢᱩᱞᱞᱚᱵᱳᱫᱷ ᱫᱚ ᱯᱟᱹᱴᱷᱩᱣᱟᱹ ᱜᱤᱫᱽᱨᱟᱹ ᱠᱚᱣᱟᱜ ᱚᱱᱛᱚᱨ ᱢᱚᱱᱮ ᱨᱮᱠᱚ ᱨᱚᱦᱚᱭᱟ, ᱡᱟᱦᱟᱸ ᱫᱚ ᱱᱟᱯᱟᱭ ᱱᱟᱜᱟᱨᱤᱭᱟᱹ ᱞᱮᱠᱟᱛᱮ ᱩᱱᱠᱩᱣᱟᱜ ᱪᱚᱨᱤᱛ ᱨᱮ ᱫᱷᱤᱱᱟᱹᱝ ᱫᱤᱱ ᱨᱮ ᱯᱷᱩᱴᱮᱞᱚᱜᱼᱟ᱾ ᱢᱟᱪᱮᱫ ᱠᱚᱫᱚ ᱡᱟᱹᱛᱤ ᱜᱚᱲᱦᱚᱱᱤᱭᱟᱹ ᱞᱮᱠᱟᱛᱮ ᱠᱚ ᱢᱮᱛᱟ ᱠᱚᱣᱟ, ᱪᱮᱫᱟᱜ ᱥᱮ ᱵᱟᱝ ᱩᱱᱠᱩ ᱫᱚ ᱟᱭᱳ ᱵᱟᱵᱟᱣᱟᱜ ᱵᱤᱠᱚᱞᱯᱚ, ᱢᱮᱱᱮᱫ ᱫᱚᱥᱟᱨ ᱴᱷᱟᱶ ᱞᱮᱠᱟᱛᱮ ᱮᱱᱮᱢ ᱠᱚ ᱫᱚᱦᱚᱭᱟ᱾ ᱩᱱᱠᱩᱣᱟᱜ ᱢᱤᱫ ᱟᱸᱜᱤᱵᱷᱟᱨ ᱞᱮᱠᱟᱛᱮ ᱢᱮᱱᱚᱜᱚᱜᱼᱟ ᱡᱮ ᱯᱟᱹᱴᱷᱩᱣᱟᱹ ᱜᱤᱫᱽᱨᱟᱹ ᱢᱩᱫᱽᱨᱮ ᱚᱠᱚᱭ ᱚᱠᱟ ᱰᱟᱦᱟᱨ ᱛᱮᱠᱚ ᱦᱟᱨᱟ ᱵᱩᱨᱩᱜᱼᱟ, ᱢᱮᱱᱮᱫ ᱩᱱᱠᱩ ᱢᱩᱫᱽᱨᱮ ᱚᱠᱟ ᱥᱠᱤᱞ ᱥᱮ ᱠᱟᱹᱨᱤ ᱩᱠᱩ ᱛᱟᱦᱮᱱᱟ ᱟᱨ ᱥᱤᱨᱡᱚᱱ ᱫᱟᱲᱮ ᱛᱟᱦᱮᱱᱟ, ᱚᱱᱟ ᱦᱟᱨᱟ ᱵᱩᱨᱩ ᱞᱟᱹᱜᱤᱫ ᱡᱚᱛᱷᱟᱛ ᱰᱟᱦᱟᱨ ᱛᱮ ᱰᱟᱦᱨᱟᱣ ᱨᱮᱭᱟᱜ ᱩᱫᱽᱜᱟᱹᱣ ᱮᱢ ᱜᱮ ᱢᱟᱪᱮᱫ ᱠᱚᱣᱟᱜ ᱢᱟᱨᱟᱝ ᱟᱸᱜᱤᱵᱷᱟᱨ᱾ ᱱᱚᱣᱟ ᱵᱮᱜᱚᱨ ᱦᱚᱸ ᱯᱟᱹᱴᱷᱩᱣᱟᱹ ᱠᱚ ᱚᱞᱚᱜ ᱯᱟᱲᱦᱟᱣ ᱨᱮ ᱩᱫᱽᱜᱟᱹᱣ ᱛᱟᱞᱟᱛᱮ ᱩᱱᱠᱩᱣᱟᱜ ᱟᱹᱠᱷᱤᱨ ᱨᱮ ᱟᱹᱥᱩᱞᱚᱜ ᱯᱟᱱᱛᱷᱟ ᱥᱮᱸᱫᱽᱨᱟ ᱧᱟᱢ ᱨᱮᱭᱟᱜ ᱰᱟᱦᱟᱨ ᱠᱚ ᱩᱫᱩᱜ ᱟᱠᱚᱣᱟ᱾ ᱡᱤᱭᱚᱱ ᱨᱮᱭᱟᱜ ᱜᱚᱱᱚᱝ, ᱥᱟᱶᱛᱟ ᱪᱮᱛᱟᱱ ᱨᱮ ᱫᱤᱥ ᱦᱩᱫᱤᱥ ᱮᱢ, ᱱᱮᱭᱟᱢ ᱫᱷᱚᱨᱚᱢ ᱟᱨ ᱞᱟᱠᱪᱟᱨ ᱱᱤᱭᱮ ᱥᱤᱠᱷᱟᱹᱣ ᱯᱟᱲᱦᱟᱣ ᱦᱚᱸ ᱢᱟᱪᱮᱫ ᱠᱚᱣᱟᱜ ᱟᱸᱜᱤᱵᱷᱟᱨ ᱞᱮᱠᱟᱛᱮ ᱞᱮᱠᱷᱟ ᱟᱠᱟᱱᱟ᱾ ᱚᱱᱠᱟ ᱞᱮᱠᱟᱛᱮ ᱢᱤᱫᱴᱟᱝ ᱢᱟᱪᱮᱫᱟᱜ ᱡᱤᱭᱚᱱ ᱨᱮ ᱥᱟᱢᱴᱟᱣ ᱥᱟᱺᱦᱤᱡ ᱱᱮᱭᱟᱢ ᱫᱷᱚᱨᱚᱢ, ᱱᱤᱛᱤ ᱱᱚᱭᱛᱤᱠᱚᱛᱟ ᱟᱨ ᱥᱚᱛ ᱥᱟᱨᱪᱟ ᱰᱟᱦᱟᱨ ᱛᱮ ᱛᱟᱦᱮᱱ ᱜᱮ ᱯᱩᱭᱞᱩ ᱫᱚ ᱡᱟᱹᱨᱩᱲ ᱠᱟᱱᱟ᱾ ᱪᱮᱫᱟᱜ ᱥᱮ ᱵᱟᱝ ᱩᱱᱤᱜᱮ ᱯᱟᱹᱴᱷᱩᱣᱟᱹ ᱠᱚᱫᱚ ᱱᱮᱭᱟᱢ ᱫᱷᱚᱨᱚᱢ, ᱱᱤᱛᱤ ᱱᱚᱭᱛᱤᱠᱚᱛᱟ ᱟᱨ ᱥᱚᱛ ᱥᱟᱨᱪᱟ ᱥᱟᱺᱦᱤᱡ ᱡᱤᱭᱚᱱ ᱵᱤᱛᱟᱹᱣ ᱨᱮᱭᱟᱜ ᱡᱚᱛᱷᱟᱛ ᱢᱟᱱᱛᱟᱨ ᱫᱚᱭ ᱮᱢ ᱫᱟᱲᱮᱭᱟᱠᱚᱣᱟ᱾ ᱢᱟᱪᱮᱫ ᱠᱟᱹᱢᱤ ᱨᱮ ᱛᱚᱨᱚᱯ ᱥᱨᱮᱱᱤ ᱵᱮᱸᱜᱮᱫ ᱟᱨ ᱚᱱᱭᱟᱭ ᱠᱟᱹᱢᱤ ᱨᱮᱭᱟᱜ ᱴᱷᱟᱶ ᱫᱚ ᱮᱠᱟᱞ ᱛᱮ ᱛᱟᱦᱮᱸ ᱫᱚ ᱵᱟᱝ ᱜᱟᱱᱚᱜᱼᱟ᱾ ᱢᱤᱫᱴᱟᱝ ᱢᱟᱪᱮᱫᱟᱜ ᱡᱚᱛᱚ ᱠᱷᱚᱱ ᱢᱟᱨᱟᱝ ᱟᱸᱜᱤᱵᱷᱟᱨ ᱫᱚ ᱠᱟᱱᱟ ᱩᱱᱤ ᱟᱭᱟᱜ ᱟᱸᱜᱤᱵᱷᱟᱨ ᱫᱚ ᱡᱚᱛᱷᱟᱛ ᱥᱟᱺᱦᱤᱡ ᱯᱟᱞᱚᱱ ᱦᱩᱭᱩᱜ ᱛᱟᱭᱟ᱾ ᱯᱟᱹᱴᱷᱩᱣᱟᱹ ᱠᱚ ᱥᱟᱱᱟᱢ ᱞᱮᱠᱟᱱ ᱜᱚᱲᱚ ᱥᱚᱦᱚᱫ ᱮᱢᱚᱜ ᱞᱟᱹᱜᱤᱫ ᱛᱮ ᱛᱮᱭᱟᱨ ᱛᱟᱦᱮᱸ ᱦᱩᱭᱩᱜ ᱛᱟᱭᱟ᱾ ᱴᱷᱤᱠ ᱥᱚᱢᱚᱭ ᱨᱮ ᱠᱞᱟᱥ ᱛᱮ ᱪᱟᱞᱟᱣ, ᱯᱟᱹᱴᱷᱩᱣᱟᱹ ᱠᱚᱣᱟᱜ ᱠᱩᱠᱞᱤ ᱨᱮᱱᱟᱜ ᱡᱚᱛᱷᱟᱛ ᱛᱮᱞᱟ ᱮᱢ, ᱵᱤᱱᱤᱰ ᱨᱮᱱᱟᱜ ᱠᱷᱟᱛᱟ ᱯᱚᱛᱛᱚᱨ ᱠᱚ ᱠᱷᱟᱹᱴᱤ ᱥᱟᱺᱦᱤᱡ ᱫᱷᱮᱭᱟᱱ ᱫᱚᱦᱚ ᱠᱟᱛᱮ ᱵᱤᱪᱟᱹᱨ ᱞᱟᱹᱠᱛᱤ ᱠᱟᱱ ᱛᱟᱭᱟ᱾ ᱥᱮᱪᱮᱫ ᱜᱟᱹᱠᱷᱩᱲᱤᱭᱟᱹ ᱠᱚᱣᱟᱜ ᱫᱤᱥᱟᱹ ᱠᱷᱚᱱ ᱵᱟᱲᱟᱭ ᱟᱠᱟᱱᱟ ᱡᱮ ᱢᱟᱪᱮᱫ ᱠᱚᱣᱟᱜ ᱯᱳᱥᱟᱠ ᱟᱥᱟᱠ, ᱠᱟᱛᱷᱟ ᱨᱚᱲ ᱟᱨ ᱟᱠᱚ ᱟᱯᱱᱟᱨᱟᱜ ᱡᱤᱭᱚᱱ ᱨᱮ ᱥᱚᱝᱡᱚᱢ ᱠᱚ ᱛᱟᱦᱮᱸ ᱞᱮᱱᱠᱷᱟᱱ ᱯᱟᱹᱴᱷᱩᱣᱟᱹ ᱠᱚ ᱢᱟᱪᱮᱫ ᱠᱚ ᱪᱮᱛᱟᱱ ᱨᱮ ᱜᱟᱹᱦᱤᱨ ᱟᱨ ᱠᱮᱴᱮᱡ ᱯᱟᱹᱛᱭᱟᱹᱣ ᱫᱚ ᱥᱤᱨᱡᱚᱱ ᱟᱠᱚᱣᱟ ᱟᱨ ᱢᱟᱪᱮᱫ ᱠᱚ ᱢᱟᱹᱱ ᱮᱢᱚᱜ ᱨᱮ ᱯᱟᱹᱴᱷᱩᱣᱟᱹ ᱠᱚᱣᱟᱜ ᱠᱷᱟᱢᱛᱤ ᱫᱚ ᱵᱟᱝ ᱛᱟᱦᱮᱱᱟ᱾ ᱱᱮᱛᱟᱨᱟᱜ ᱥᱮᱪᱮᱫ ᱵᱮᱵᱚᱥᱛᱷᱟ ᱫᱚ ᱟᱫᱚ ᱢᱟᱲᱟᱝ ᱞᱮᱠᱟ ᱵᱟᱹᱱᱩᱜ ᱠᱷᱟᱹᱛᱤᱨ ᱢᱟᱨᱮᱱ ᱨᱟᱫᱟᱛᱮ ᱢᱟᱪᱮᱫ ᱠᱚ ᱜᱤᱫᱽᱨᱟᱹ ᱯᱟᱲᱦᱟᱣ ᱫᱚ ᱵᱟᱝ ᱜᱟᱱᱚᱜ ᱠᱟᱱ ᱛᱟᱠᱚᱣᱟ᱾ ᱯᱟᱹᱴᱷᱩᱣᱟᱹ ᱠᱚ ᱥᱮᱫ ᱫᱤᱥᱟᱹ ᱠᱟᱛᱮ ᱱᱮᱛᱟᱨᱟᱜ ᱥᱮᱪᱮᱫ ᱵᱮᱵᱚᱥᱛᱷᱟ ᱫᱚ ᱛᱮᱭᱟᱨ ᱟᱠᱟᱱᱟ᱾ ᱚᱱᱟᱛᱮ ᱱᱮᱛᱟᱨᱟᱜ ᱥᱮᱪᱮᱫ ᱨᱮ ᱢᱟᱪᱮᱫ ᱟᱨ ᱯᱟᱹᱴᱷᱩᱣᱟᱹ ᱠᱚ ᱢᱩᱫᱽᱨᱮ ᱥᱟᱹᱜᱟᱹᱭ ᱪᱮᱛᱟᱱ ᱨᱮ ᱡᱟᱹᱥᱛᱤ ᱡᱳᱨ ᱠᱚ ᱮᱢ ᱟᱠᱟᱣᱟᱫᱟ᱾ The teacher is the child's friend, philosopher and guide. ᱢᱟᱪᱮᱫ ᱠᱚᱫᱚ ᱯᱟᱹᱴᱷᱩᱣᱟᱹ ᱠᱚ ᱥᱟᱶ ᱜᱟᱛᱮ ᱞᱮᱠᱟᱛᱮ, ᱥᱟᱹᱨᱭᱟᱹᱲ ᱩᱫᱩᱜᱤᱡ ᱞᱮᱠᱟᱛᱮ ᱟᱨ ᱦᱚᱨ ᱩᱫᱩᱜᱤᱡ ᱞᱮᱠᱟᱛᱮ ᱢᱮᱥᱟ ᱦᱩᱭᱩᱜ ᱛᱟᱠᱚᱣᱟ᱾ ᱜᱟᱛᱮ ᱞᱮᱠᱟᱛᱮ ᱥᱟᱹᱜᱟᱹᱭ ᱫᱚ ᱱᱚᱰᱮ ᱱᱚᱝᱠᱟᱱ ᱢᱤᱫᱴᱟᱝ ᱥᱟᱹᱜᱟᱹᱭ ᱥᱟᱵᱚᱜᱚᱜᱼᱟ, ᱡᱟᱦᱟᱸ ᱛᱟᱞᱟᱛᱮ ᱢᱤᱫᱴᱟᱝ ᱯᱟᱹᱴᱷᱩᱣᱟᱹ ᱚᱞᱚᱜ ᱯᱟᱲᱦᱟᱣ ᱱᱤᱭᱮ ᱟᱭᱟᱜ ᱢᱚᱱᱮ ᱨᱮᱭᱟᱜ ᱠᱟᱛᱷᱟ ᱥᱚᱦᱚᱡ ᱟᱨ ᱟᱞᱜᱟᱛᱮ ᱢᱟᱪᱮᱫ ᱴᱷᱮᱱᱮ ᱞᱟᱹᱭ ᱥᱚᱫᱚᱨ ᱫᱟᱲᱮᱭᱟᱜ ᱛᱟᱭᱢᱟ᱾ ᱜᱟᱛᱮ ᱞᱮᱠᱟᱛᱮ ᱢᱮᱥᱟᱜ ᱨᱮᱦᱚᱸ ᱠᱚ ᱢᱟᱪᱮᱫ ᱠᱚᱫᱚ ᱢᱟᱪᱮᱫ ᱠᱟᱱᱟ ᱠᱚ᱾ ᱱᱚᱣᱟ ᱟᱹᱱᱟᱹᱭᱠᱟᱹᱣ ᱫᱚ ᱯᱟᱹᱴᱷᱩᱣᱟᱹ ᱠᱚ ᱡᱟᱛᱮ ᱟᱞᱚ ᱠᱚ ᱦᱤᱲᱤᱧ ᱢᱟ, ᱱᱚᱣᱟ ᱱᱤᱭᱟᱹ ᱫᱚ ᱢᱟᱪᱮᱫ ᱠᱚᱣᱟᱜ ᱜᱮ ᱫᱷᱮᱭᱟᱱ ᱫᱚ ᱛᱟᱦᱮᱱ ᱞᱟᱹᱠᱛᱤ᱾ ᱯᱟᱹᱴᱷᱩᱣᱟᱹ ᱠᱚᱴᱷᱮᱱ ᱢᱟᱪᱮᱫ ᱠᱚᱫᱚ ᱫᱟᱨᱥᱚᱱᱤᱠ ᱢᱮᱱᱮᱫ ᱥᱟᱹᱨᱭᱟᱹᱲ ᱩᱫᱩᱜ ᱟᱱ ᱦᱚᱲ ᱠᱟᱱᱟ ᱠᱚ᱾ ᱢᱟᱹᱱᱢᱤ ᱡᱤᱭᱚᱱ ᱨᱮ ᱥᱟᱹᱨᱭᱟᱹᱲ ᱟᱨ ᱡᱚᱥ ᱫᱚ ᱛᱟᱦᱮᱱ ᱞᱟᱹᱠᱛᱤ ᱠᱟᱱᱟ᱾ ᱱᱚᱣᱟ ᱡᱮᱜᱮᱛ ᱨᱮ ᱟᱨ ᱡᱤᱭᱚᱱ ᱨᱮ ᱢᱟᱱᱟᱣ ᱵᱟᱛᱟᱣ ᱜᱟᱱᱚᱜ ᱟᱱ ᱢᱤᱫᱴᱟᱝ ᱜᱚᱴᱟ ᱪᱤᱛᱟᱹᱨ ᱯᱟᱹᱴᱷᱩᱣᱟᱹ ᱠᱚᱴᱷᱮᱱ ᱩᱫᱩᱜ ᱥᱟᱢᱟᱝ ᱨᱮᱭᱟᱜ ᱟᱸᱜᱤᱵᱷᱟᱨ ᱫᱚ ᱢᱟᱪᱮᱫ ᱜᱚᱢᱠᱮ ᱠᱚᱴᱷᱮᱱ ᱜᱮ ᱛᱟᱦᱮᱱᱟ᱾ ᱡᱤᱭᱚᱱ ᱨᱮᱭᱟᱜ ᱟᱹᱠᱤᱞ ᱜᱮᱭᱟᱱ ᱛᱟᱞᱟᱛᱮ ᱚᱠᱟ ᱥᱮᱪᱮᱫ ᱯᱟᱹᱴᱷᱩᱣᱟᱹ ᱠᱚ ᱟᱨᱡᱟᱣᱟ, ᱚᱱᱟᱜᱮ ᱥᱟᱹᱨᱤ ᱥᱮᱪᱮᱫ ᱫᱚ᱾ ᱚᱱᱟ ᱥᱟᱹᱨᱤ ᱥᱮᱪᱮᱫ ᱟᱨᱡᱟᱣ ᱨᱮ ᱜᱚᱲᱚ ᱥᱚᱦᱚᱫ ᱟᱱ ᱦᱚᱲ ᱞᱮᱠᱟᱛᱮ ᱯᱟᱹᱴᱷᱩᱣᱟᱹ ᱠᱚᱴᱷᱮᱱ ᱢᱟᱪᱮᱫ ᱜᱚᱢᱠᱮ ᱠᱚ ᱛᱤᱸᱜᱩᱱ ᱠᱷᱟᱹᱛᱤᱨ ᱩᱱᱠᱩ ᱫᱚ ᱫᱟᱨᱥᱚᱱᱤᱠ ᱢᱮᱱᱮᱫ ᱥᱟᱹᱨᱭᱟᱹᱲ ᱩᱫᱩᱜ ᱟᱱ ᱦᱚᱲ ᱠᱟᱱᱟ ᱠᱚ᱾ ᱢᱟᱪᱮᱫ ᱜᱚᱢᱠᱮ ᱠᱚᱫᱚ ᱯᱟᱹᱴᱷᱩᱣᱟᱹ ᱠᱚᱴᱷᱮᱱ ᱦᱚᱨ ᱩᱫᱩᱜ ᱟᱱ ᱦᱚᱲ ᱞᱮᱠᱟᱛᱮ ᱠᱚ ᱛᱟᱦᱮᱱᱟ᱾ ᱯᱟᱹᱴᱷᱩᱣᱟᱹ ᱠᱚ ᱟᱠᱚᱣᱟᱜ ᱩᱢᱡᱷᱟᱹᱣ ᱛᱮ ᱟᱠᱚ ᱠᱚ ᱚᱞᱚᱜ ᱯᱟᱲᱦᱟᱜ ᱢᱟ, ᱱᱚᱣᱟ ᱜᱮ ᱥᱮᱪᱮᱫ ᱜᱟᱹᱠᱷᱩᱲᱤᱭᱟᱹ ᱠᱚᱫᱚ ᱠᱚ ᱢᱮᱢᱮᱱ ᱠᱟᱱᱟ᱾ ᱚᱞᱚᱜ ᱯᱟᱲᱦᱟᱣ ᱨᱮ ᱯᱟᱹᱴᱷᱩᱣᱟᱹ ᱠᱚᱣᱟᱜ ᱯᱷᱩᱨᱜᱟᱹᱞ ᱨᱮᱭᱟᱜ ᱠᱟᱛᱷᱟ ᱦᱚᱸ ᱩᱱᱠᱩ ᱫᱚᱠᱚ ᱢᱮᱱ ᱟᱠᱟᱫᱟ᱾ ᱯᱟᱹᱴᱷᱩᱣᱟᱹ ᱜᱤᱫᱽᱨᱟᱹ ᱠᱚ ᱟᱠᱚᱣᱟᱜ ᱢᱚᱱᱮ ᱜᱚᱨᱚᱡᱽ ᱞᱮᱠᱟᱛᱮ ᱟᱠᱚ ᱠᱚ ᱯᱟᱲᱦᱟᱜ ᱠᱟᱱᱟ ᱥᱮ ᱵᱟᱝ, ᱚᱱᱟ ᱥᱮᱫ ᱱᱚᱡᱚᱨ ᱫᱚᱦᱚ ᱨᱮᱱᱟᱜ ᱠᱟᱹᱢᱤ ᱫᱚ ᱢᱟᱪᱮᱫ ᱜᱚᱢᱠᱮ ᱠᱚᱣᱟᱜ ᱠᱟᱱᱟ᱾ ᱚᱞᱚᱜ ᱯᱟᱲᱦᱟᱣ ᱵᱮᱜᱚᱨ ᱵᱤᱨᱫᱟᱹᱜᱟᱲ ᱠᱷᱚᱱ ᱥᱟᱯᱲᱟᱜ ᱠᱟᱱ ᱞᱟᱠᱪᱟᱨ ᱟᱠᱷᱲᱟ, ᱥᱮᱪᱮᱫ ᱫᱟᱢ ᱫᱤᱥᱟᱹᱛᱮ ᱫᱟᱬᱟᱱ, ᱢᱮᱜᱟᱡᱤᱱ ᱠᱚᱨᱮ ᱯᱟᱹᱴᱷᱩᱣᱟᱹ ᱠᱚ ᱚᱞᱵᱮᱞ ᱟᱨ ᱠᱷᱮᱞᱚᱸᱰ ᱠᱚᱨᱮ ᱥᱮᱞᱮᱫ ᱛᱟᱞᱟᱛᱮ ᱯᱟᱹᱴᱷᱩᱣᱟᱹ ᱠᱚ ᱟᱪᱟᱨ ᱵᱮᱣᱦᱟᱨ ᱟᱨ ᱪᱩᱨᱤᱛ ᱛᱮᱭᱟᱨ ᱨᱟᱠᱟᱵ ᱨᱮ ᱢᱟᱪᱮᱫ ᱠᱚᱫᱚ ᱦᱚᱨ ᱩᱫᱩᱜ ᱟᱱ ᱦᱚᱲ ᱞᱮᱠᱟᱛᱮ ᱥᱩᱨ ᱨᱮ ᱛᱤᱸᱜᱩ ᱦᱩᱭᱩᱜ ᱛᱟᱠᱚᱣᱟ᱾ ᱢᱤᱫ ᱠᱟᱛᱷᱟ ᱨᱮ, ᱢᱟᱪᱮᱫ ᱜᱚᱢᱠᱮ ᱟᱨ ᱯᱟᱹᱴᱷᱩᱣᱟᱹ ᱠᱚ ᱢᱩᱫᱽᱨᱮ ᱥᱟᱹᱜᱟᱹᱭ ᱫᱚ ᱚᱱᱛᱚᱨ ᱨᱮᱭᱟᱜ ᱟᱹᱰᱤ ᱥᱩᱨ ᱥᱟᱹᱜᱟᱹᱭ ᱛᱟᱦᱮᱱ ᱞᱟᱹᱠᱛᱤ ᱠᱟᱱᱟ᱾ ᱛᱚᱵᱮ ᱱᱮᱛᱟᱨᱟᱜ ᱵᱷᱳᱜᱽᱵᱟᱫᱤ ᱥᱟᱶᱛᱟ ᱫᱚ ᱥᱮᱪᱮᱫ ᱵᱮᱵᱚᱥᱛᱷᱟ ᱨᱮ ᱟᱹᱰᱤ ᱞᱮᱠᱟᱱ ᱮᱴᱠᱮᱴᱚᱬᱮ ᱥᱤᱨᱡᱟᱹᱣᱮᱫ ᱠᱟᱱᱟᱭ᱾ ᱵᱷᱳᱜᱽᱵᱟᱫᱤ ᱥᱟᱶᱛᱟ ᱨᱮ ᱱᱮᱭᱟᱢ ᱫᱷᱚᱨᱚᱢ, ᱥᱚᱛ ᱥᱟᱨᱪᱟ ᱨᱮᱭᱟᱜ ᱫᱤᱥ ᱦᱩᱫᱤᱥ ᱦᱚᱸ ᱞᱩᱴᱯᱩᱴᱟᱹᱜ ᱠᱟᱱᱟ᱾ ᱥᱟᱶᱛᱟ ᱨᱮᱱᱟᱜ ᱥᱟᱱᱟᱢ ᱯᱟᱠᱟᱲ ᱨᱮᱜᱮ ᱚᱵᱚᱠᱠᱷᱚᱭ ᱨᱮᱭᱟᱜ ᱟᱡᱟᱨ ᱪᱟᱢᱯᱷᱮᱲᱚᱜ ᱠᱟᱱᱟ᱾ ᱚᱱᱟ ᱞᱮᱠᱟᱛᱮ ᱢᱤᱫ ᱵᱟᱨ ᱵᱤᱨᱫᱟᱹᱜᱟᱲ ᱠᱚᱨᱮ ᱢᱤᱫ ᱵᱟᱨ ᱢᱟᱪᱮᱫ ᱠᱚᱫᱚ ᱯᱟᱹᱴᱷᱩᱣᱟᱹ ᱠᱚᱴᱷᱮᱱ ᱠᱚ ᱦᱟᱢᱞᱟ ᱦᱚᱪᱚᱜ ᱠᱟᱱᱟ᱾ ᱟᱥᱚᱠᱟᱭᱛᱮ ᱵᱤᱱᱤᱰ ᱠᱚᱨᱮ ᱚᱥᱟᱫᱷᱩ ᱩᱯᱟᱹᱭ ᱡᱟᱦᱟᱸᱭ ᱯᱟᱹᱴᱷᱩᱣᱟᱹ ᱠᱚ ᱦᱟᱛᱟᱣ ᱨᱮᱭᱟᱜ ᱠᱚ ᱨᱤᱠᱟᱹᱭᱮᱫᱟ, ᱩᱱᱠᱩ ᱢᱩᱫᱽᱨᱮ ᱢᱤᱫ ᱵᱟᱨ ᱜᱮ ᱢᱟᱪᱮᱫ ᱠᱚ ᱥᱟᱶ ᱦᱮᱣᱮᱨ ᱥᱟᱹᱜᱟᱹᱭ ᱫᱚᱠᱚ ᱛᱮᱭᱟᱨ ᱮᱫᱟ᱾ ᱱᱚᱣᱟ ᱥᱟᱶᱛᱮ ᱵᱤᱨᱫᱟᱹᱜᱟᱲ ᱨᱮ ᱵᱚᱞᱚ ᱟᱠᱟᱱᱟ ᱦᱤᱥᱟᱹ ᱥᱩᱭᱟᱹ ᱨᱟᱡᱽᱟᱹᱨᱤ᱾ ᱨᱟᱡᱽᱟᱹᱨᱤ ᱫᱚᱞ ᱠᱚᱨᱮᱱᱟᱜ ᱮᱴᱮᱫ ᱮᱥᱮᱫ ᱥᱩᱲᱠᱩᱡ ᱫᱤᱥ ᱦᱩᱫᱤᱥ ᱨᱮ ᱟᱹᱰᱤ ᱚᱠᱛᱚ ᱜᱮ ᱢᱟᱪᱮᱫ ᱠᱚ ᱥᱮᱞᱮᱫᱚᱜ ᱠᱟᱱ ᱠᱷᱟᱹᱛᱤᱨ ᱟᱠᱚ ᱢᱩᱫᱽ ᱨᱮᱦᱚᱸ ᱦᱮᱣᱮᱨ ᱥᱟᱹᱜᱟᱹᱭ ᱛᱮᱭᱟᱨᱚᱜ ᱠᱟᱱᱟ᱾ ᱱᱚᱝᱠᱟ ᱦᱚᱸ ᱧᱮᱞᱚᱜ ᱜᱮᱭᱟ, ᱠᱤᱪᱷᱤ ᱠᱤᱪᱷᱤ ᱢᱟᱪᱮᱫ ᱠᱚᱫᱚ ᱢᱟᱪᱮᱫ ᱥᱚᱝᱜᱚᱴᱷᱚᱱ ᱨᱮᱭᱟᱜ ᱠᱟᱹᱢᱤ ᱧᱩᱛᱩᱢ ᱛᱮ ᱵᱤᱨᱫᱟᱹᱜᱟᱲ ᱠᱚᱨᱮᱱᱟᱜ ᱠᱞᱟᱥ ᱦᱚᱸᱠᱚ ᱰᱷᱤᱞᱟᱹᱣ ᱜᱮᱭᱟ᱾ ᱱᱚᱣᱟ ᱨᱮᱭᱟᱜ ᱵᱟᱹᱲᱤᱡ ᱚᱨᱥᱚᱝ ᱫᱚ ᱯᱟᱹᱴᱷᱩᱣᱟᱹ ᱜᱤᱫᱽᱨᱟᱹ ᱠᱚ ᱪᱮᱛᱟᱱ ᱨᱮ ᱯᱟᱲᱟᱜ ᱠᱟᱱᱟ᱾ ᱥᱚᱨᱠᱟᱨ ᱵᱟᱦᱟᱫᱩᱨ ᱦᱚᱸ ᱱᱚᱣᱟ ᱠᱚ ᱱᱤᱭᱟᱹ ᱫᱚ ᱢᱮᱫ ᱞᱩᱛᱩᱨ ᱮᱢ ᱞᱟᱹᱠᱛᱤ ᱠᱟᱱ ᱛᱟᱭᱟ᱾ ᱢᱩᱪᱟᱹᱫ ᱨᱮ ᱱᱚᱣᱟ ᱠᱟᱛᱷᱟ ᱢᱮᱱᱚᱜᱚᱜᱼᱟ ᱡᱮ ᱚᱱᱛᱚᱨ ᱢᱚᱱᱮ ᱠᱷᱚᱱ ᱯᱟᱹᱴᱷᱩᱣᱟᱹ ᱜᱤᱫᱽᱨᱟᱹ ᱠᱚᱣᱟᱜ ᱠᱟᱛᱷᱟ ᱜᱚᱨᱚᱡᱽ ᱥᱟᱺᱦᱤᱡ ᱟᱸᱡᱚᱢ ᱛᱟᱞᱟᱛᱮ ᱩᱱᱠᱩᱣᱟᱜ ᱟᱱᱟᱴ ᱥᱚᱞᱦᱮ ᱫᱚ ᱢᱟᱪᱮᱫ ᱠᱚᱣᱟᱜ ᱢᱟᱨᱟᱝ ᱟᱺᱜᱤᱵᱷᱟᱨ ᱠᱟᱱᱟ᱾ ᱟᱨ ᱱᱚᱣᱟ ᱞᱟᱹᱜᱤᱫ ᱛᱮ ᱢᱟᱪᱮᱫ ᱠᱚᱫᱚ ᱟᱯᱱᱟᱨᱟᱜ ᱪᱩᱨᱤᱛ ᱨᱮᱱᱟᱜ ᱜᱩᱱ ᱵᱤᱫᱽᱫᱟᱹ, ᱟᱠᱚᱣᱟᱜ ᱮᱞᱮᱢ, ᱯᱟᱹᱨᱩᱠ ᱢᱮᱱᱮᱫ ᱫᱚᱠᱷᱚᱛᱟ ᱟᱨ ᱥᱮᱪᱮᱫ ᱫᱟᱱ ᱨᱮᱭᱟᱜ ᱡᱚᱛᱷᱟᱛ ᱫᱟᱲᱮ ᱱᱤᱭᱟᱹ ᱪᱤᱨᱜᱟᱹᱞ ᱛᱟᱦᱮᱱ ᱞᱟᱹᱠᱛᱤ ᱠᱟᱱ ᱛᱟᱠᱚᱣᱟ᱾ ᱛᱚᱵᱮ ᱮᱱᱟᱝ ᱢᱟᱪᱮᱫ ᱠᱚᱣᱟᱜ ᱥᱮᱪᱮᱫ ᱫᱟᱱ ᱠᱟᱹᱢᱤ ᱟᱨ ᱟᱺᱜᱤᱵᱷᱟᱨ ᱡᱚᱣᱟᱣ ᱨᱮᱭᱟᱜ ᱱᱟᱯᱟᱭ ᱚᱨᱡᱚ ᱫᱚ ᱥᱟᱶᱛᱟ ᱨᱮ ᱧᱮᱞᱚᱜᱼᱟ᱾ ᱢᱟᱪᱮᱫᱤᱭᱟᱹ ᱯᱮᱥᱟ ᱟᱨ ᱟᱺᱜᱤᱵᱷᱟᱨ, ᱯᱟᱹᱦᱤᱞ ᱟᱨ ᱱᱤᱛ, ᱱᱚᱣᱟ ᱥᱟᱛᱟᱢ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱟᱱᱟᱭᱞᱟᱞ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱨᱩᱯᱪᱟᱸᱫᱽ ᱦᱮᱢᱵᱽᱨᱚᱢᱟᱜ ᱡᱤᱭᱚᱱ ᱟᱨ ᱥᱟᱶᱦᱮᱫ ᱠᱟᱹᱢᱤ ᱵᱟᱵᱚᱫ ᱛᱮ ᱛᱷᱩᱛᱤ᱾ ᱛᱷᱩᱛᱤᱭᱟᱭ ᱥᱟᱨᱚᱫᱟ ᱯᱨᱚᱥᱟᱫᱽ ᱠᱤᱥᱠᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱠᱷᱮᱨᱣᱟᱞ ᱵᱚᱝᱥᱚ ᱨᱮᱢ ᱡᱟᱱᱟᱢ ᱞᱮᱱᱟ, ᱥᱟᱱᱛᱟᱲ ᱥᱟᱶᱛᱟ ᱨᱮᱢ ᱦᱟᱨᱟᱭᱮᱱᱟ᱾ ᱠᱷᱮᱨᱣᱟᱞ ᱵᱚᱝᱥᱚ ᱨᱮᱢ ᱡᱟᱱᱟᱢ ᱞᱮᱱᱟ, ᱥᱟᱱᱛᱟᱲ ᱥᱟᱶᱛᱟ ᱨᱮᱢ ᱦᱟᱨᱟᱭᱮᱱᱟ᱾ ᱵᱤᱨ ᱵᱩᱨᱩ ᱦᱟᱹᱞᱤ ᱦᱟᱹᱨᱭᱟᱹᱲ ᱦᱮᱢᱟᱞ ᱫᱤᱥᱚᱢ ᱨᱮ᱾ ᱵᱤᱨ ᱵᱩᱨᱩ ᱦᱟᱹᱞᱤ ᱦᱟᱹᱨᱭᱟᱹᱲ ᱦᱮᱢᱟᱞ ᱫᱤᱥᱚᱢ ᱨᱮ᱾ ᱠᱷᱮᱨᱣᱟᱞ ᱵᱚᱝᱥᱚ ᱨᱮᱢ ᱡᱟᱱᱟᱢ ᱞᱮᱱᱟ, ᱥᱟᱱᱛᱟᱲ ᱥᱟᱶᱛᱟ ᱨᱮᱢ ᱦᱟᱨᱟᱭᱮᱱᱟ᱾ ᱠᱷᱮᱨᱣᱟᱞ ᱵᱚᱝᱥᱚ ᱨᱮᱢ ᱡᱟᱱᱟᱢ ᱞᱮᱱᱟ, ᱥᱟᱱᱛᱟᱲ ᱥᱟᱶᱛᱟ ᱨᱮᱢ ᱦᱟᱨᱟᱭᱮᱱᱟ᱾ ᱵᱤᱨ ᱵᱩᱨᱩ ᱦᱟᱹᱞᱤ ᱦᱟᱹᱨᱭᱟᱹᱲ ᱦᱮᱢᱟᱞ ᱫᱤᱥᱚᱢ ᱨᱮ᱾ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾